ᱤᱧ ᱱᱤᱛᱚᱜ ᱱᱟᱜ ᱤᱧ ᱟᱬᱜᱚ ᱵᱤᱰᱟᱹᱜ ᱠᱟᱱ ᱛᱟᱵᱚᱱᱟ ᱱᱚᱰᱮ᱾ ᱠᱷᱟᱹᱞᱤ ᱞᱚᱞᱚ ᱠᱟᱱᱟ ᱥᱮ ᱠᱷᱟᱹᱞᱤ ᱞᱚᱞᱚ ᱠᱟᱱᱟ ᱱᱟᱜ, ᱤᱧ ᱞᱟᱹᱭ ᱟᱯᱮ ᱛᱟᱵᱚᱱᱟ᱾ ᱟᱹᱰᱤ ᱞᱚᱞᱚ᱾ ଏଇ ଯୋଉ ପାଣି ଫୁଟୁଛି ଏଠି। ᱥᱟᱱᱟᱢ ᱠᱚᱜᱮ ᱡᱚᱦᱟᱨ ᱛᱟᱵᱚᱱ᱾ ᱟᱨ ᱛᱮᱦᱮᱧ ᱫᱚ ᱱᱟᱦᱟᱜ ᱟᱞᱮ ᱞᱮ ᱩᱰᱩᱠᱚᱜ ᱠᱟᱱᱟ, ᱚᱲᱟᱜ ᱞᱮ ᱪᱟᱞᱟᱜᱼᱟ᱾ ᱟᱫᱚ ᱡᱚᱛᱚ ᱦᱚᱲ ᱠᱚ ᱩᱰᱩᱠ ᱪᱟᱵᱟ ᱟᱠᱟᱱᱟ, ᱤᱧ ᱠᱷᱟᱹᱞᱤᱧ ᱛᱟᱭᱚᱢ ᱟᱠᱟᱱᱟ, ᱠᱟᱹᱴᱤᱡ ᱤᱧ ᱯᱷᱨᱮᱥ ᱧᱚᱜ ᱮᱱᱟ, ᱛᱩᱯᱩ ᱧᱚᱜ ᱮᱱᱟᱹᱧ᱾ ᱟᱨ ᱠᱤᱪᱷᱩ ᱜᱟᱱ ᱠᱚᱲᱟ ᱫᱚ ᱱᱟᱦᱟᱜ ᱵᱟᱠᱚ ᱛᱩᱯᱩ ᱞᱮᱱ ᱛᱟᱞᱮᱭᱟ, ᱨᱮᱭᱟᱲ ᱜᱮ ᱵᱩᱡᱷᱟᱹᱜ ᱠᱟᱱᱟ᱾ ᱴᱟᱭᱤᱢ ᱫᱚ ᱦᱩᱭᱩᱜ ᱠᱟᱱᱟ 5ᱴᱟ᱾ ᱟᱫᱚ ᱱᱤᱛᱚᱜ ᱫᱚ ᱱᱟᱦᱟᱜ ᱞᱮ ᱩᱰᱩᱠᱚᱜ ᱞᱟᱹᱜᱤᱫ ᱱᱟᱦᱟᱜ᱾ ᱟᱫᱚ ᱩᱰᱩᱠ ᱩᱰᱩᱠ ᱛᱮᱜᱮ ᱱᱟᱦᱟᱜ ᱟᱵᱚ ᱥᱟᱱᱛᱟᱲ ᱢᱟ ᱵᱚᱱ ᱵᱟᱰᱟᱭ ᱜᱮᱭᱟ ᱚᱠᱟ ᱞᱮᱠᱟ ᱵᱚᱱ ᱞᱚᱜᱚᱱᱚᱜᱼᱟ, ᱛᱤᱱ ᱱᱟᱦᱟᱜ ᱞᱮ ᱩᱰᱩᱠ ᱫᱟᱲᱮᱭᱟᱜ ᱠᱟᱱᱟ ᱱᱚᱰᱮ ᱠᱷᱚᱱᱟᱜ᱾ ᱛᱚ ᱱᱚᱰᱮ ᱠᱷᱚᱱ ᱞᱟᱭᱤᱴ ᱠᱚ ᱚᱯᱷ ᱦᱩᱭᱩᱜᱼᱟ ᱱᱤᱛᱚᱜ ᱫᱚ᱾ ᱟᱫᱚ ᱱᱚᱰᱮ ᱠᱩᱞᱩᱯ ᱠᱮᱜ ᱟᱹᱧ, ᱵᱟᱝ ᱠᱩᱞᱩᱯ ᱫᱚ ᱵᱟᱝ, ᱥᱤᱠᱲᱤ ᱠᱮᱜ ᱟᱹᱧ, ᱱᱤᱛᱚᱜ ᱠᱩᱞᱩᱯ ᱤᱧ ᱞᱟᱜᱟᱣᱟ᱾ ᱟᱨ ᱱᱚᱛᱮ ᱨᱮ ᱥᱚᱧᱡᱚᱭ ᱵᱮᱴᱟ ᱢᱟ ᱱᱟᱦᱟᱜ ᱞᱚᱜᱚᱱᱚᱜ ᱠᱟᱱᱟ᱾ ᱥᱚᱧᱡᱚᱭ ᱵᱷᱟᱭ, ᱪᱚᱞᱚ ᱞᱚᱜᱚᱱ ᱞᱚᱜᱚᱱ ᱱᱟ ᱛᱚ᱾ ᱦᱮᱸ, ᱦᱮᱸ᱾ ᱱᱚᱛᱮ ᱨᱮ ᱨᱮᱰᱤ ᱪᱟᱵᱟᱭᱮᱱᱟᱭ᱾ ᱛᱟᱭᱚᱢ ᱧᱚᱜ ᱠᱟᱱᱟ ᱱᱟᱦᱟᱜ᱾ ᱴᱷᱤᱠ᱾ ᱛᱚ ᱤᱧ ᱛᱟᱦᱮᱸ ᱠᱟᱱᱟ ᱱᱚᱣᱟ 17 ᱱᱚᱢᱵᱚᱨ ᱨᱩᱢ ᱨᱮ, ᱱᱚᱣᱟᱧ ᱠᱩᱞᱩᱯ ᱠᱮᱜᱼᱟ᱾ ᱟᱨ ᱪᱟᱹᱵᱤ ᱱᱤᱛᱚᱜ ᱫᱚ ᱦᱟᱸᱰᱮ ᱡᱚᱢᱟ ᱦᱩᱭᱩᱜᱼᱟ᱾ ᱟᱫᱚ ᱨᱩᱢ ᱠᱷᱚᱱᱟᱜ ᱫᱚ ᱱᱟᱦᱟᱜ ᱞᱮ ᱩᱰᱩᱠ ᱡᱟᱣᱨᱟ ᱜᱚᱫ ᱮᱱᱟ᱾ ᱛᱟᱯᱚᱨᱮ ᱟᱞᱮ ᱥᱟᱶᱛᱮ ᱜᱚᱢᱠᱮ ᱛᱟᱹᱠᱤᱱ ᱵᱟᱨᱭᱟ ᱢᱮᱱᱟᱜ ᱠᱤᱱᱟ᱾ ᱟᱪᱪᱷᱟ ᱜᱚᱢᱠᱮ, ᱢᱟᱥᱮ ᱞᱟᱹᱭ ᱧᱚᱜ ᱵᱤᱱ, ᱪᱮᱫ ᱞᱮᱠᱟ ᱵᱤᱱ ᱵᱩᱡᱷᱟᱹᱣ ᱠᱮᱜᱼᱟ ᱟᱞᱮ ᱱᱚᱰᱮ? ᱟᱹᱰᱤ ᱱᱟᱯᱟᱭ ᱞᱤᱧ ᱵᱩᱡᱷᱟᱹᱣ ᱠᱮᱜᱼᱟ, ᱟᱹᱰᱤ ᱪᱮᱦᱨᱟ ᱵᱩᱡᱷᱟᱹᱣ᱾ ᱟᱯᱮ ᱴᱷᱮᱱ ᱞᱤᱧ ᱵᱟᱥᱟᱭᱮᱱᱟ ᱩᱱᱟᱹᱜ ᱫᱤᱱ᱾ ᱵᱟᱥᱟ ᱫᱚ ᱵᱟᱝ, ᱟᱵᱚ ᱴᱷᱮᱱ ᱠᱟᱱ ᱜᱮᱭᱟ, ᱱᱚᱣᱟ ᱟᱵᱚ ᱫᱤᱥᱚᱢ ᱠᱟᱱ ᱜᱮᱭᱟ, ᱟᱪᱪᱷᱟ, ᱮᱴᱟᱜᱟᱜ ᱫᱚ ᱵᱟᱝ ᱠᱟᱱᱟ᱾ ᱟᱪᱪᱷᱟ᱾ ᱟᱹᱰᱤ ᱪᱮᱦᱨᱟ ᱯᱮ ᱯᱟᱨᱯᱷᱚᱨᱢ ᱠᱮᱜᱼᱟ᱾ ᱴᱷᱤᱠ᱾ ᱱᱟᱯᱟᱭ, ᱟᱹᱰᱤ ᱦᱚᱲ ᱯᱮ ᱨᱟᱹᱥᱠᱟᱹ ᱦᱚᱪᱚ ᱠᱮᱫ ᱵᱚᱱᱟ ᱱᱚᱣᱟ ᱚᱱᱰᱤᱵᱷᱟᱭᱤᱰ ᱯᱚᱨᱚᱵᱽ ᱨᱮ᱾ ᱴᱷᱤᱠ᱾ ᱡᱟᱦᱟᱸ ᱡᱮ ᱱᱚᱝᱠᱟᱱᱟᱜ ᱯᱨᱳᱜᱨᱟᱢ ᱫᱚ ᱟᱹᱰᱤ ᱨᱮᱭᱟᱨ ᱜᱮ ᱦᱩᱭᱩᱜ ᱠᱟᱱᱟ᱾ ᱟᱪᱪᱷᱟ, ᱦᱳᱭ, ᱴᱷᱤᱠ ᱜᱮᱭᱟ᱾ ᱦᱮᱸ᱾ ᱴᱷᱤᱠ ᱜᱮᱭᱟ, ᱜᱚᱢᱠᱮ ᱛᱟᱹᱠᱤᱱ ᱟᱹᱰᱤ ᱨᱟᱹᱥᱠᱟᱹ ᱠᱤᱱ ᱵᱩᱡᱷᱟᱹᱣ ᱠᱮᱜᱼᱟ᱾ ᱟᱫᱚ ᱱᱚᱰᱮ ᱱᱟᱜ ᱪᱟᱹᱵᱤ ᱠᱚ, ᱱᱚᱣᱟ ᱱᱟᱜ ᱪᱟᱹᱵᱤ ᱫᱚᱦᱚ ᱦᱚᱴᱚ ᱠᱟᱜ ᱦᱩᱭᱩᱜᱼᱟ᱾ ᱟᱨ ᱱᱚᱰᱮ ᱱᱚᱣᱟ ᱫᱚ ᱪᱟᱹᱵᱤ ᱨᱩᱢ ᱠᱟᱱᱟ, ᱠᱚᱱᱴᱨᱳᱞ ᱨᱩᱢ ᱠᱟᱱᱟ᱾ ᱱᱚᱰᱮ ᱫᱚ ᱨᱤᱥᱮᱯᱥᱚᱱᱤᱥᱴ᱾ ᱛᱤᱱᱟᱹᱜ ᱱᱟᱢᱵᱟᱨ? 20᱾ 20 ᱱᱚᱢᱵᱚᱨ ᱪᱟᱹᱵᱤ ᱛᱟᱭ ᱥᱚᱧᱡᱚᱭ ᱵᱟᱹᱵᱩᱣᱟᱜ᱾ ᱟᱹᱞᱤᱧᱟᱜ ᱦᱩᱭᱩᱜ ᱠᱟᱱᱟ 17 ᱱᱚᱢᱵᱚᱨ ᱪᱟᱹᱵᱤ᱾ ᱚᱸᱰᱮ ᱫᱚᱦᱚ ᱦᱩᱭᱩᱜᱼᱟ ᱪᱟᱹᱵᱤ ᱠᱚ ᱱᱚᱝᱠᱟ᱾ ᱱᱚᱜᱼᱚ ᱱᱚᱝᱠᱟ ᱜᱟᱹᱰᱤ ᱛᱟᱵᱚᱱ ᱱᱟᱛᱮ ᱨᱮ ᱛᱤᱸᱜᱩ ᱨᱮᱰᱤ ᱟᱠᱟᱱᱟ᱾ ᱟᱨ ᱵᱟᱹᱨᱤᱭᱟᱹᱲ ᱵᱟᱹᱵᱩ ᱦᱚᱸ ᱫᱮᱡ ᱨᱮᱰᱤ ᱜᱚᱫ ᱟᱠᱟᱱᱟ᱾ ᱟᱨ ᱱᱚᱜᱼᱚ ᱱᱟ ᱛᱟᱵᱚᱱ ᱜᱮᱥᱴ ᱦᱟᱣᱩᱥ, ᱯᱩᱨᱟᱹ ᱱᱚᱰᱮ ᱞᱮ ᱛᱟᱦᱮᱸ ᱠᱟᱱᱟ ᱱᱟᱜ 4 ᱛᱟᱹᱨᱤᱠᱷ ᱠᱷᱚᱱᱟᱜ᱾ 4 ᱛᱟᱹᱨᱤᱠᱷ ᱠᱷᱚᱱᱟᱜ ᱛᱮᱦᱮᱧ ᱫᱚ ᱱᱟᱜ 7 ᱛᱟᱹᱨᱤᱠᱷ ᱦᱩᱭᱱᱟ᱾ ᱱᱚᱰᱮ ᱜᱮᱞᱮ ᱛᱟᱦᱮᱸ ᱠᱟᱱᱟ᱾ ᱛᱮᱦᱮᱧ ᱫᱚ ᱟᱫᱚ ᱞᱮ ᱨᱩᱣᱟᱹᱲ ᱠᱟᱱᱟ᱾ ᱫᱤᱥᱚᱢ ᱵᱟᱠᱚ ᱨᱩᱣᱟᱹᱲ ᱦᱚᱪᱚ ᱞᱮ ᱠᱟᱱᱟ, ᱢᱚᱴᱮ ᱵᱟᱠᱚ ᱨᱩᱣᱟᱹᱲ ᱦᱚᱪᱚ ᱞᱮ ᱠᱟᱱᱟ ᱨᱩᱣᱟᱹᱲ ᱫᱚ ᱱᱟᱜ᱾ ᱟᱫᱚ ᱞᱮ ᱨᱩᱣᱟᱹᱲ ᱠᱟᱱ ᱜᱮᱭᱟ᱾ ᱵᱟᱹᱨᱤᱭᱟᱹᱲ ᱵᱟᱹᱵᱩ ᱟᱹᱰᱤ ᱪᱤᱱᱛᱟᱹ ᱨᱮ ᱢᱮᱱᱟᱭᱟ ᱯᱩᱨᱟᱹ᱾ ᱪᱮᱫ ᱨᱮᱢ ᱪᱤᱱᱛᱟᱹᱜ ᱠᱟᱱᱟ? ᱪᱤᱱᱛᱟᱹ ᱫᱚ ᱛᱤᱥ ᱵᱚᱱ ᱪᱟᱞᱟᱜᱼᱟ ᱚᱱᱟᱜᱮ᱾ ᱟᱫᱚ ᱛᱮᱦᱮᱧ ᱵᱚᱱ ᱪᱟᱞᱟᱜ ᱠᱟᱱᱟ, ᱚᱱᱟ ᱠᱩᱥᱤ ᱧᱚᱜ ᱵᱩᱡᱷᱟᱹᱜ ᱠᱟᱱᱟ᱾ ᱱᱤᱛᱚᱜ ᱤᱧ ᱞᱟᱸᱫᱟᱭᱮᱜᱼᱟ᱾ ᱟᱫᱚ ᱱᱟᱦᱟᱜ ᱨᱩᱢ ᱠᱷᱚᱱᱟᱜ ᱫᱚᱞᱮ ᱩᱰᱩᱠ ᱦᱮᱡ ᱩᱛᱟᱹᱨ ᱟᱠᱟᱱᱟ᱾ ᱟᱫᱚ ᱨᱤᱢᱤᱞ ᱱᱟᱥᱮ ᱱᱟᱥᱮ ᱨᱤᱢᱤᱞ ᱨᱤᱢᱤᱞ ᱫᱷᱟᱨᱟ ᱟᱠᱟᱫ, ᱵᱟᱭ ᱴᱷᱤᱠᱟᱹᱜ ᱠᱟᱱᱟ᱾ ᱵᱟᱴ ᱴᱟᱭᱤᱢ ᱦᱩᱭᱱᱟ, 6ᱴᱟ ᱯᱟᱨᱚᱢ ᱮᱱᱟ᱾ ᱟᱨ ᱱᱚᱰᱮ ᱞᱮ ᱦᱮᱡ ᱟᱠᱟᱱᱟ ᱱᱩᱭ ᱦᱟᱹᱬᱩ ᱵᱚᱸᱜᱟ, ᱦᱟᱹᱬᱩ ᱵᱚᱸᱜᱟ ᱴᱷᱮᱱ᱾ ᱵᱟᱭ ᱧᱮᱞ ᱴᱷᱤᱠᱟᱹᱜ ᱠᱟᱱᱟ, ᱨᱤᱢᱤᱞ ᱟᱨ ᱟᱡᱟᱜ ᱦᱚᱲᱢᱚ ᱥᱮᱢ ᱜᱮ ᱧᱮᱞᱚᱜ ᱠᱟᱱᱟ᱾ ᱛᱚ ᱤᱭᱟᱹ ᱠᱮᱢᱮᱨᱟ ᱛᱮᱫᱚ ᱱᱟᱦᱟᱜ, ᱯᱷᱨᱚᱱᱴ ᱠᱮᱢᱮᱨᱟ ᱛᱮᱫᱚ᱾ ᱦᱳᱭ᱾ ᱟᱨ ᱵᱮᱠ ᱠᱮᱢᱮᱨᱟ ᱱᱟᱦᱟᱜ ᱮᱠ ᱠᱞᱤᱭᱟᱨ ᱫᱚ ᱱᱟᱦᱟᱜ ᱯᱩᱨᱟᱹ ᱧᱮᱞ ᱫᱟᱲᱮᱭᱟᱜᱼᱟ ᱯᱮ᱾ ᱵᱮᱠ ᱠᱮᱢᱮᱨᱟ ᱛᱮ ᱵᱮᱠ ᱱᱟᱦᱟᱜ᱾ ᱠᱮᱢᱮᱨᱟ ᱛᱮ᱾ ᱩᱱᱤ ᱛᱟᱵᱚᱱ ᱦᱟᱹᱬᱩ ᱵᱚᱸᱜᱟ, ᱦᱮᱸ ᱪᱮ? ᱦᱟᱹᱬᱩ ᱵᱚᱸᱜᱟ᱾ ᱦᱳᱭ, ᱩᱱᱤᱭᱟᱜ ᱩᱥᱩᱞ ᱫᱚ ᱱᱟᱦᱟᱜ ᱚᱸᱰᱮ ᱱᱟᱦᱟᱜ ᱡᱟᱦᱟᱸ ᱱᱟᱦᱟᱜ ᱵᱟᱦᱟᱭ ᱟᱹᱠᱷᱨᱤᱧᱮᱫ ᱫᱚ, ᱩᱱᱤ ᱱᱟᱦᱟᱜ ᱜᱚᱢᱠᱮ ᱞᱟᱹᱭᱟᱫ ᱞᱮᱭᱟᱭ ᱡᱮ ᱱᱩᱭᱟᱜ ᱩᱥᱩᱞ ᱦᱩᱭᱩᱜ ᱠᱟᱱᱟ 108 ᱯᱷᱩᱴ 9 ᱤᱧᱪᱤ᱾ 108 ᱯᱷᱩᱴ 9 ᱤᱧᱪᱤ ᱩᱥᱩᱞ ᱢᱮᱱᱟᱜ ᱛᱟᱭᱟ᱾ ᱱᱚᱣᱟ ᱜᱮᱴ ᱥᱮᱱ ᱛᱮ ᱱᱟᱦᱟᱜ ᱞᱮ ᱵᱚᱞᱚᱱ ᱞᱟᱹᱜᱤᱫ ᱱᱟ᱾ ᱱᱚᱣᱟ ᱪᱮᱦᱨᱟ ᱧᱮᱞᱚᱜ ᱠᱟᱱᱟ ᱥᱮ? ᱟᱫᱚ ᱡᱮᱦᱮᱛᱩ ᱱᱟᱦᱟᱜ ᱵᱚᱸᱜᱟ ᱵᱩᱨᱩ ᱡᱟᱭᱜᱟ ᱠᱟᱱᱟ ᱱᱟᱦᱟᱜ, ᱟᱨ ᱪᱚᱯᱚᱞ ᱠᱚᱫᱚ ᱱᱟᱦᱟᱜ ᱵᱟᱦᱨᱮ ᱜᱮᱵᱚᱱ ᱫᱚᱦᱚᱭᱟ᱾ ᱡᱩᱛᱟᱹ ᱠᱚ᱾ ᱟᱞᱟᱝᱟᱜ ᱫᱚᱠᱚ ᱧᱮᱞ ᱧᱚᱜ ᱢᱟ᱾ ᱦᱳᱭ, ᱦᱳᱭ, ᱚᱸᱰᱮ ᱵᱟᱹᱵᱩ᱾ ᱟᱞᱮ ᱡᱚᱛᱚ ᱞᱮ ᱫᱚᱦᱚᱭᱟ ᱱᱚᱰᱮ᱾ ᱠᱚᱢ, ᱦᱳᱭ, ᱦᱳᱭ᱾ 25 ᱴᱟᱠᱟ ᱡᱩᱛᱟᱹᱧ ᱦᱚᱨᱚᱜᱮᱜᱼᱟ᱾ ᱟᱨ ᱧᱮᱞ ᱫᱟᱲᱮᱭᱟᱜ ᱠᱟᱱᱟ ᱵᱚᱱ ᱯᱩᱨᱟᱹ ᱟᱹᱰᱤ ᱠᱚᱰᱨᱟ ᱜᱮ᱾ ᱠᱚᱰᱨᱟ, ᱮᱠ ᱱᱚᱢᱵᱚᱨ᱾ ᱯᱩᱨᱟᱹ ᱱᱚᱛᱮ ᱨᱮ ᱵᱟᱦᱟ ᱢᱮᱱᱟᱜᱼᱟ, ᱯᱩᱨᱟᱹ ᱟᱹᱰᱤ ᱫᱟᱨᱩᱱ ᱧᱮᱞᱚᱜ ᱠᱟᱱᱟ᱾ ᱦᱮᱸ ᱪᱮ, ᱱᱚᱰᱮ ᱢᱤᱫᱴᱟᱝ ᱦᱟᱹᱬᱩᱭ ᱟᱠᱟ ᱟᱠᱟᱱᱟ, ᱱᱚᱜᱼᱚᱭ᱾ ᱠᱷᱩᱵ, ᱠᱷᱩᱵ, ᱧᱮᱞ ᱫᱟᱲᱮᱭᱟᱜ ᱠᱟᱱᱟ, ᱱᱚᱜᱼᱚᱭ᱾ ᱠᱷᱩᱵ ᱫᱟᱨᱩᱱ᱾ ᱱᱚᱜᱼᱚᱭ ᱠᱷᱩᱵ, ᱠᱷᱩᱵ ᱠᱚ ᱨᱟᱜ ᱫᱚ᱾ ᱦᱮᱸ᱾ ᱚᱸᱰᱮ ᱵᱟᱨᱭᱟ ᱦᱤᱞᱤ ᱛᱟᱹᱠᱤᱱ ᱠᱤᱱ ᱯᱷᱳᱴᱳᱜ ᱠᱟᱱᱟ᱾ ᱟᱨ ᱱᱚᱰᱮ ᱱᱚᱜᱼᱚ ᱱᱚᱝᱠᱟ ᱛᱟᱵᱚᱱ᱾ ᱵᱚᱸᱜᱟ ᱵᱩᱨᱩ ᱠᱚ ᱡᱚᱛᱚ ᱨᱟᱠᱟᱵ ᱩᱛᱟᱹᱨ ᱠᱟᱱᱟ᱾ ᱱᱚᱰᱮ ᱱᱟᱦᱟᱜ ᱵᱚᱸᱜᱟ ᱠᱚ ᱢᱮᱱᱟᱜ ᱠᱚᱣᱟ ᱦᱤᱱᱫᱩ ᱥᱚᱢᱟᱡᱽ ᱨᱮᱱ᱾ ᱟᱫᱚ ᱤᱧᱟᱹᱜ ᱩᱭᱦᱟᱹᱨ ᱛᱮᱫᱚ ᱵᱚᱸᱜᱟ ᱵᱩᱨᱩ ᱫᱚ ᱵᱟᱵᱚᱱ ᱟᱹᱲᱤᱥ ᱟᱠᱚᱣᱟ, ᱡᱟᱦᱟᱸᱭ ᱨᱮᱱ ᱜᱮ ᱦᱩᱭᱩᱜ᱾ ᱱᱚᱜᱼᱚ ᱱᱚᱝᱠᱟ ᱯᱩᱨᱟᱹ ᱚᱸᱰᱮ ᱱᱟᱜ ᱵᱚᱸᱜᱟ ᱵᱩᱨᱩ ᱠᱚ ᱵᱮᱱᱟᱣ ᱟᱠᱟᱫ ᱠᱚᱣᱟ᱾ ᱱᱚᱣᱟ ᱠᱚᱨᱮ ᱫᱤᱭᱟᱹᱲᱟ ᱠᱚᱠᱚ ᱟᱛᱟᱨ ᱛᱟᱦᱮᱸᱫ᱾ ᱟᱨ ᱯᱷᱨᱚᱱᱴ ᱠᱮᱢᱮᱨᱟ ᱨᱮᱫᱚ ᱵᱟᱭ ᱥᱟᱦᱚᱵ ᱠᱟᱱᱟ᱾ ᱥᱟᱺᱜᱤᱧ ᱧᱚᱜ ᱠᱷᱚᱱᱟᱜ ᱵᱚᱱ ᱪᱟᱞᱟᱜᱼᱟ᱾ ᱱᱚᱰᱮ ᱫᱚ ᱫᱟᱜ ᱠᱚ ᱵᱚᱱᱫ ᱟᱠᱟᱜᱼᱟ᱾ ᱟᱨ ᱧᱤᱫᱟᱹ ᱫᱚ ᱱᱟᱦᱟᱜ, ᱧᱤᱫᱟᱹ ᱡᱚᱠᱷᱚᱱ ᱱᱚᱰᱮ ᱠᱚ ᱯᱩᱨᱟᱹ ᱠᱚ ᱪᱟᱹᱞᱩᱭᱟ, ᱯᱩᱨᱟᱹ ᱠᱚ ᱥᱯᱨᱮ ᱞᱮᱠᱟ ᱯᱩᱨᱟᱹ ᱯᱚᱪᱚᱨᱚᱜᱼᱟ ᱫᱟᱜ᱾ ᱟᱨ ᱱᱚᱰᱮ ᱱᱟᱦᱟᱜ ᱛᱤ ᱱᱟᱦᱟᱜ ᱡᱟᱦᱟᱸ ᱢᱮᱱᱟᱜ ᱫᱚ, ᱱᱚᱰᱮ ᱠᱷᱚᱱᱟᱜ ᱫᱟᱜ ᱡᱚᱨᱚᱜᱼᱟ᱾ ᱯᱩᱨᱟᱹ ᱟᱭᱳ ᱦᱚᱲᱟᱜ ᱛᱤ ᱠᱟᱱᱟ ᱱᱟᱦᱟᱜ ᱱᱚᱣᱟ ᱫᱚ᱾ ᱟᱨ ᱱᱚᱰᱮ ᱱᱟᱦᱟᱜ ᱱᱩᱭ ᱵᱟᱹᱨᱩ ᱰᱟᱝ ᱢᱮᱱᱟᱭᱟ, ᱱᱩᱭ ᱫᱚ ᱵᱟᱹᱨᱩ ᱰᱟᱝ᱾ ᱟᱨ ᱱᱚᱛᱮ ᱨᱮ ᱩᱱᱠᱩ ᱵᱟᱱᱟ ᱠᱚ ᱠᱚᱭᱚᱜ ᱠᱟᱜ, ᱦᱮᱸ ᱪᱮ? ᱦᱳᱭ᱾ ᱫᱟᱜ ᱚᱰᱚᱠ ᱮᱱᱟ᱾ ᱫᱟᱜ ᱚᱰᱚᱠ ᱮᱱᱟ᱾ ᱫᱟᱜ ᱪᱟᱹᱞᱩ ᱠᱮᱜᱼᱟ, ᱢᱟᱱᱮ ᱟᱞᱮ ᱱᱟᱦᱟᱜ ᱫᱮᱠᱷᱟᱣ ᱟᱞᱮ ᱞᱟᱹᱜᱤᱫ᱾ ᱤᱧ ᱪᱟᱹᱞᱩ ᱦᱚᱴᱚ ᱠᱟᱫᱟ᱾ ᱦᱮᱸ? ᱟᱢ? ᱤᱧ ᱪᱟᱹᱞᱩᱭᱟ, ᱤᱧ ᱚᱱᱟ ᱠᱚᱧ ᱪᱟᱞᱟᱜᱼᱟ᱾ ᱦᱮᱸ᱾ ᱟᱨᱤᱧ ᱚᱱ ᱠᱮᱜᱼᱟ, ᱚᱰᱚᱠ ᱦᱚᱴᱚ ᱠᱮᱜᱼᱟ᱾ ᱦᱮᱸ, ᱦᱮᱸ᱾ ᱯᱩᱨᱟᱹ ᱟᱹᱰᱤ ᱫᱟᱨᱩᱱ ᱧᱮᱞ ᱮᱱᱟ᱾ ᱯᱩᱨᱟᱹ ᱮᱠ ᱱᱚᱢᱵᱚᱨ᱾ ᱡᱷᱟᱠᱟᱥ᱾ ᱯᱩᱨᱟᱹ ᱡᱷᱟᱠᱟᱥ ᱧᱮᱞᱚᱜ ᱠᱟᱱᱟ᱾ ᱯᱩᱨᱟᱹ ᱵᱟᱦᱟ ᱞᱮᱠᱟ ᱠᱚ ᱵᱮᱱᱟᱣ ᱠᱟᱜᱼᱟ᱾ ᱯᱩᱨᱟᱹ ᱵᱟᱦᱟ ᱞᱮᱠᱟ ᱯᱚᱪᱚᱨᱚᱜ ᱠᱟᱱᱟ ᱫᱟᱜ᱾ ᱠᱟᱹᱴᱤᱡ ᱵᱮᱠ ᱠᱮᱢᱮᱨᱟ ᱛᱮ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱣᱟ᱾ ᱱᱚᱰᱮ ᱱᱟᱦᱟᱜ ᱚᱠᱟ ᱞᱮᱠᱟ ᱧᱮᱞᱚᱜ ᱠᱟᱱ ᱛᱟᱵᱚᱣᱟ᱾ ᱯᱩᱨᱟᱹ ᱪᱮᱛᱟᱱ ᱨᱮᱫᱚ ᱩᱯᱟᱹᱞ ᱵᱟᱦᱟ ᱢᱮᱱᱟᱜᱼᱟ, ᱚᱱᱟ ᱩᱯᱟᱹᱞ ᱵᱟᱦᱟ ᱠᱷᱚᱱᱟᱜ ᱱᱟᱦᱟᱜ ᱱᱚᱣᱟ ᱫᱚ ᱫᱟᱜ ᱩᱰᱩᱠᱚᱜ ᱠᱟᱱᱟ᱾ ᱟᱨ ᱱᱚᱜᱼᱚᱭ ᱪᱮᱛᱟᱱ ᱠᱷᱚᱱ ᱫᱮᱠᱷᱟᱣ ᱠᱟᱱᱟ, ᱚᱠᱟ ᱞᱮᱠᱟ ᱚᱰᱚᱠᱚᱜ ᱠᱟᱱᱟ ᱱᱚᱰᱮ᱾ ᱱᱚᱜᱼᱚᱭ ᱛᱟᱵᱚᱱ᱾ ᱚᱰᱚᱠᱚᱜ ᱠᱟᱱᱟ᱾ ᱚᱱᱟ ᱵᱷᱩᱴᱩ ᱵᱟᱦᱟ ᱠᱷᱚᱱᱟᱜ᱾ ᱵᱷᱩᱴᱩ ᱵᱟᱦᱟ ᱠᱷᱚᱱᱟᱜ ᱫᱟᱜ ᱩᱰᱩᱠᱚᱜ ᱠᱟᱱᱟ ᱯᱩᱨᱟᱹ᱾ ᱫᱟᱜ ᱚᱰᱚᱠᱚᱜ ᱠᱟᱱᱟ᱾ ᱪᱮᱫ ᱠᱟᱡᱟᱠ ᱜᱮ ᱵᱩᱡᱷᱟᱹᱜ ᱠᱟᱱᱟ᱾ ᱱᱚᱜᱼᱚ ᱱᱟ ᱚᱲᱟᱜ ᱫᱚ ᱱᱟᱦᱟᱜ ᱡᱟᱦᱟᱸᱭ ᱠᱚᱠᱚ ᱧᱤᱫᱟᱹᱜᱼᱟ ᱵᱟᱪᱮ, ᱦᱳᱭ᱾ ᱥᱟᱺᱜᱤᱧ ᱦᱚᱲ, ᱥᱟᱺᱜᱤᱧ ᱦᱚᱲ᱾ ᱩᱱᱠᱩ ᱵᱟᱠᱷᱨᱟ ᱱᱚᱰᱮ ᱠᱚ ᱵᱮᱱᱟᱣ ᱟᱠᱟᱫᱼᱟ ᱱᱟᱦᱟᱜ, ᱱᱚᱰᱮ ᱠᱚ ᱛᱟᱦᱮᱸ ᱫᱟᱲᱮᱭᱟᱜᱼᱟ᱾ ᱱᱚᱰᱮ ᱱᱟᱦᱟᱜ ᱢᱟᱦᱟᱫᱮᱵ ᱢᱮᱱᱟᱭᱟ, ᱡᱟᱦᱟᱸ ᱟᱵᱚᱱᱟᱜ ᱥᱟᱸᱰ ᱵᱚᱱ ᱢᱮᱛᱟ ᱠᱚ ᱠᱟᱱᱟ, ᱦᱳᱭ, ᱥᱟᱸᱰ᱾ ᱥᱚᱸᱰᱷᱚ, ᱥᱚᱸᱰᱷᱚ᱾ ᱛᱟᱭᱟᱱ, ᱛᱟᱨᱯᱚᱨᱮ ᱦᱟᱹᱱᱤ ᱦᱟᱸᱰᱮ ᱢᱤᱫᱴᱟᱝ ᱦᱚᱨᱚ, ᱱᱤᱛ ᱨᱮᱱ ᱛᱟᱭᱟᱱ, ᱛᱟᱨᱯᱚᱨᱮ ᱦᱟᱸᱰᱮ ᱦᱟᱹᱬᱩ ᱠᱚ ᱡᱚᱵᱮᱜ ᱠᱟᱱᱟ, ᱜᱮᱰᱮ ᱠᱚ, ᱟᱨ ᱱᱩᱠᱩ ᱦᱟᱹᱠᱩ ᱠᱚ ᱠᱷᱩᱵ ᱥᱚᱠᱛᱚ ᱢᱮᱱᱟᱜ ᱠᱚᱣᱟ᱾ ᱦᱟᱹᱠᱩ᱾ ᱱᱩᱠᱩ ᱫᱚ ᱱᱟᱜ ᱦᱟᱹᱠᱩ ᱠᱟᱱᱟ ᱠᱚ, ᱱᱩᱠᱩ ᱫᱚ ᱡᱚᱢᱟᱜ ᱠᱚ ᱯᱟᱱᱛᱮᱭᱟ, ᱦᱮᱸ ᱪᱮ? ᱱᱚᱣᱟ ᱫᱷᱟᱨᱮ ᱫᱚ ᱡᱤᱞ ᱠᱚ ᱢᱮᱱᱟᱜ ᱠᱚᱣᱟ ᱱᱟᱜ, ᱡᱟᱦᱟᱱᱟᱜ ᱦᱚᱨᱤᱱ ᱠᱚ ᱢᱮᱛᱟ ᱠᱚᱣᱟ᱾ Please don't not touch, ᱢᱟᱱᱮ ᱩᱱᱠᱩ ᱡᱚᱴᱮᱫ ᱵᱟᱭ ᱜᱟᱱᱚᱜᱼᱟ᱾ ᱟᱨ ᱢᱤᱫ ᱜᱟᱹᱭ ᱪᱮᱛᱟᱱ ᱨᱮ ᱠᱟᱹᱦᱩᱭ ᱟᱵ ᱟᱠᱟᱱᱟ᱾ ᱟᱨ ᱚᱸᱰᱮ ᱟᱥᱟ ᱵᱤᱴᱤ ᱛᱟᱹᱠᱤᱱ ᱠᱤᱱ ᱯᱷᱳᱴᱳᱜ ᱠᱟᱱᱟ ᱟᱨ ᱥᱟᱨ ᱛᱟᱹᱠᱤᱱ ᱠᱤᱱ ᱯᱷᱳᱴᱳᱜ ᱠᱟᱱᱟ᱾ ᱱᱚᱣᱟ ᱫᱚ ᱱᱟᱦᱟᱜ ᱫᱟᱢᱚᱱᱡᱩᱲᱤ ᱱᱟᱞᱠᱳ ᱨᱮᱱᱟᱜ ᱜᱮᱴ ᱞᱮ ᱩᱰᱩᱠᱮᱱᱟ᱾ ᱱᱚᱰᱮ ᱱᱟᱦᱟᱜ ᱟᱫᱚ ᱱᱤᱛᱚᱜ ᱫᱚ ᱠᱟᱹᱴᱤᱡ ᱞᱮ ᱡᱤᱨᱟᱹᱣ ᱧᱚᱜ ᱠᱟᱱᱟ, ᱟᱫᱚ ᱞᱮ ᱱᱟᱥᱛᱟ ᱧᱚᱜᱚᱜ ᱠᱟᱱᱟ᱾ ᱟᱫᱚ ᱡᱮ ᱡᱟᱦᱟᱨᱟᱜ ᱟᱭᱴᱮᱢ ᱵᱷᱤᱱᱟᱹ ᱵᱷᱤᱱᱟᱹ ᱜᱮ ᱛᱟᱞᱮᱭᱟ᱾ ᱤᱧᱟᱹᱜ ᱫᱚ ᱢᱮᱱᱟᱜᱼᱟ ᱩᱯᱢᱟ ᱟᱨ ᱯᱩᱨᱤ, ᱤᱧᱟᱹᱜ ᱩᱯᱢᱟ ᱟᱨ ᱯᱩᱨᱤ, ᱟᱨ ᱢᱚᱱᱳ ᱵᱷᱟᱭᱟᱜ ᱫᱚ ᱪᱮᱫ ᱛᱟᱢ ᱢᱟᱢᱟ? ᱠᱷᱟᱹᱞᱤ ᱯᱩᱨᱤ᱾ ᱟᱨ ᱵᱟᱹᱨᱩᱱ ᱵᱟᱹᱵᱩ ᱫᱚ ᱱᱚᱰᱮ ᱫᱚ ᱟᱹᱠᱩᱲ ᱯᱮᱸᱫᱟ ᱠᱟᱱᱟ ᱱᱚᱣᱟ ᱫᱚ᱾ ᱢᱟᱠᱟᱲ ᱯᱮᱸᱫᱟ ᱟᱡ ᱫᱟᱫᱟ᱾ ᱢᱟᱠᱟᱲ ᱯᱮᱸᱫᱟ ᱟᱡ ᱫᱟᱫᱟ, ᱚᱱᱟ ᱟᱹᱠᱩᱲ ᱯᱮᱸᱫᱟ᱾ ᱟᱨ ᱟᱢ ᱫᱚ ᱱᱟᱦᱟᱜ ᱪᱮᱫ ᱠᱚᱢ ᱡᱚᱢᱟ? ᱤᱧ ᱢᱟ ᱱᱟᱦᱟᱜ ᱟᱹᱣᱨᱤ ᱠᱚ ᱟᱹᱜᱩᱭ ᱫᱟᱫᱟ᱾ ᱚᱱᱛᱮ ᱨᱮ ᱪᱮᱫ ᱠᱚ ᱡᱚᱢᱮᱫ ᱛᱟᱞᱮᱭᱟ? ᱱᱚᱰᱮ ᱱᱟᱜ ᱚᱱᱟ ᱯᱟᱹᱛᱱᱤ ᱱᱟᱜ ᱪᱮᱫ ᱠᱚ ᱡᱚᱢᱮ, ᱚᱸᱰᱮ ᱜᱮ ᱱᱟᱜ ᱵᱟᱹᱧ ᱴᱷᱤᱠᱟᱹ ᱫᱟᱲᱮᱭᱟᱠᱚ ᱠᱟᱱᱟ, ᱚᱱᱟᱛᱮ ᱱᱟᱜ ᱧᱮᱞᱮᱫ ᱠᱚᱣᱟ ᱱᱟᱜ᱾ ᱪᱮᱫ ᱠᱚ ᱡᱚᱢᱮᱜᱼᱟ ᱱᱚᱰᱮ ᱫᱚ? ᱪᱮᱫᱟᱜ ᱠᱚ ᱞᱟᱴᱷᱟ ᱟᱠᱟᱱ ᱱᱚᱰᱮ ᱫᱚ? ᱵᱟᱠᱚ ᱵᱮᱨᱮᱫ ᱫᱟᱲᱮᱭᱟᱜ ᱠᱟᱱᱟ ᱥᱮ ᱪᱮᱫ? ᱪᱮᱫ ᱪᱚᱠᱚ ᱡᱚᱢᱮᱜᱼᱟ ᱱᱚᱰᱮ? ᱛᱚ ᱢᱟᱲᱟᱝ ᱱᱟᱦᱟᱜ ᱡᱟᱦᱟᱸ ᱨᱩᱴ ᱛᱮᱞᱮ ᱦᱮᱡ ᱞᱮᱱᱟ, ᱛᱮᱦᱮᱧ ᱫᱚ ᱱᱟᱦᱟᱜ ᱚᱱᱟ ᱨᱩᱴ ᱛᱮᱫᱚ ᱵᱟᱞᱮ ᱦᱮᱡ ᱟᱠᱟᱱᱟ᱾ ᱟᱨ ᱛᱮᱦᱮᱧ ᱫᱚ ᱱᱟᱦᱟᱜ ᱮᱴᱟᱜ ᱨᱩᱴ ᱛᱮᱞᱮ ᱪᱟᱞᱟᱜ ᱠᱟᱱᱟ᱾ ᱢᱟ ᱱᱟᱦᱟᱜ ᱟᱞᱮ ᱞᱮ ᱩᱰᱩᱠᱚᱜᱼᱟ ᱱᱟᱦᱟᱜ ᱵᱚᱦᱚᱨᱚᱢᱯᱩᱨ᱾ ᱟᱪᱪᱷᱟ, ᱚᱡᱚᱭ ᱵᱮᱴᱟ, ᱪᱮᱫ ᱞᱮᱠᱟᱢ ᱵᱩᱡᱷᱟᱹᱣᱮᱫᱼᱟ ᱱᱚᱰᱮ? ᱱᱤᱛᱚᱜ ᱢᱟ ᱨᱩᱣᱟᱹᱲ ᱡᱚᱠᱷᱚᱱ ᱢᱟ ᱠᱚᱥᱴᱚ ᱜᱮ᱾ ᱠᱚᱥᱴᱚᱢ ᱵᱩᱡᱷᱟᱹᱣᱟ ᱪᱮᱫ ᱞᱮᱠᱟ ᱨᱮ? ᱠᱟᱹᱴᱤᱡ ᱜᱟᱹᱰᱤ ᱨᱮ ᱫᱮᱡ ᱛᱮ ᱞᱟᱸᱜᱟ ᱜᱮ ᱵᱩᱡᱷᱟᱹᱣ ᱮᱱᱟ, ᱢᱚᱱ ᱜᱮ ᱦᱚᱞᱟ ᱯᱨᱳᱜᱨᱟᱢ ᱠᱟᱱᱟ ᱥᱮ᱾ ᱪᱮᱫ ᱞᱮᱠᱟ? ᱪᱮᱫ ᱞᱮᱠᱟ ᱵᱩᱡᱷᱟᱹᱜ ᱠᱟᱱᱟ? ᱨᱟᱡᱟ, ᱯᱩᱨᱟᱹ᱾ ᱪᱮᱫ ᱞᱮᱠᱟ? ᱡᱟᱹᱯᱤᱫ ᱵᱮᱨᱮᱫ ᱟᱠᱟᱱᱟ ᱛᱤᱧ, ᱟᱹᱰᱤ ᱡᱟᱹᱨᱩᱵ ᱜᱤᱧ ᱵᱩᱡᱷᱟᱹᱣᱮᱫᱼᱟ᱾ ତପ୍ତପାଣି ଉଷ୍ମ ପ୍ରସ୍ରବଣ ᱨᱮᱱᱟᱜ ᱞᱚᱞᱚ ᱫᱟᱜ ᱱᱚᱰᱮ ᱠᱷᱚᱱᱟᱜ ᱩᱰᱩᱠᱚᱜ ᱠᱟᱱᱟ, ᱚᱱᱟ ᱱᱟᱜ ᱠᱚ ᱢᱮᱱ ᱦᱚᱪᱚ ᱠᱮᱜᱼᱟ᱾ ᱱᱚᱰᱮ ᱢᱤᱫᱴᱟᱝ ᱱᱟᱦᱟᱜ ᱛᱚᱯᱛᱚᱯᱟᱬᱤ ᱴᱷᱮᱱ ᱱᱟᱦᱟᱜ ᱢᱚᱱᱫᱤᱨ ᱠᱟᱱᱟ ᱱᱚᱣᱟ ᱫᱚ᱾ ᱱᱚᱰᱮ ᱫᱚ ᱥᱨᱤ ᱥᱨᱤ ᱢᱟ ᱠᱚᱱᱫᱩᱬᱤ ᱫᱮᱵᱤ ᱯᱤᱴᱷᱚ, ᱠᱚᱱᱫᱩᱬᱤ ᱫᱮᱵᱤ ᱱᱟ, ᱠᱚᱱᱫᱩᱬᱤ ᱫᱮᱵᱤ ᱯᱤᱴᱷᱚ ᱚᱸᱰᱮ ᱠᱚ ᱚᱞ ᱟᱠᱟᱫᱼᱟ᱾ ᱥᱨᱤ ᱥᱨᱤ ᱢᱟ ᱠᱚᱱᱫᱩᱬᱤ ᱫᱮᱵᱤ, ᱠᱚᱱᱫᱩᱬᱤ ᱫᱮᱵᱤ ᱯᱤᱴᱷᱚ᱾ ᱟᱨ ᱛᱚᱯᱛᱚᱯᱟᱬᱤ ᱱᱟᱦᱟᱜ ᱢᱚᱱᱫᱤᱨ ᱠᱟᱱᱟ ᱱᱟᱦᱟᱜ᱾ ᱞᱟᱹᱭᱟ ᱠᱚ ᱱᱚᱰᱮ ᱪᱮᱛᱟ ᱞᱚᱞᱚ ᱫᱟᱜ ᱢᱮᱱᱟᱜᱼᱟ, ᱵᱟᱝ ᱜᱚ? ᱦᱳᱭ, ᱞᱚᱞᱚ ᱫᱟᱜ᱾ ᱟᱫᱚ ᱱᱚᱰᱮ ᱱᱟᱦᱟᱜ ᱩᱢ ᱵᱟᱲᱟᱜᱼᱟ᱾ ᱚᱱᱟᱛᱮ ᱜᱟᱢᱪᱷᱟ ᱵᱮᱱ ᱟᱹᱜᱩ ᱠᱟᱜᱼᱟ? ᱦᱳᱭ᱾ ᱟᱨ ᱱᱚᱣᱟ ᱠᱚ, ᱱᱚᱣᱟ ᱢᱟᱨᱵᱮᱞ ᱠᱚ ᱵᱟᱹᱭᱥᱟᱹᱣ ᱠᱟᱜ ᱪᱮ ᱱᱚᱰᱮ, ᱟᱹᱰᱤ ᱡᱳᱨ ᱞᱚᱞᱚ ᱠᱟᱱᱟ᱾ ᱚᱱᱟ ᱫᱟᱜ ᱜᱮ ᱪᱮᱛᱟ ᱠᱚ, ᱱᱚᱣᱟ ᱫᱟᱜ ᱜᱮ ᱞᱚᱞᱚᱣᱟ? ᱵᱟᱝ? ᱵᱟᱝ? ᱞᱟᱹᱭᱟᱹᱧ ᱯᱮ, ᱱᱚᱣᱟ ᱫᱟᱜ ᱜᱮ ᱞᱚᱞᱚᱣᱟ ᱱᱚᱰᱮ ᱜᱮ? ᱱᱚᱰᱮ ᱫᱚ ᱩᱱᱠᱩ ᱤᱭᱟᱹ ᱦᱚᱲ ᱠᱚ ᱵᱟᱝ, ᱦᱮᱸ? ᱠᱤᱪᱷᱩ ᱠᱚ ᱞᱟᱹᱭ ᱪᱤᱠᱟᱹᱜ ᱠᱟᱱᱟ? ᱦᱮᱰᱮᱡᱚᱜ ᱠᱟᱱᱟ ᱵᱟ? ᱵᱚᱸᱜᱟ ᱢᱮᱱᱟᱭᱟ ᱱᱟᱦᱟᱜ, ᱱᱚᱰᱮ ᱫᱟᱜ ᱦᱮᱰᱮᱡᱚᱜ ᱠᱟᱱᱟ᱾ ᱚᱸᱰᱮ ᱫᱟᱜ ᱯᱮ ᱧᱮᱞ ᱫᱟᱲᱮᱭᱟᱜ ᱠᱟᱱ ᱛᱟᱵᱚᱣᱟ, ᱯᱩᱨᱟᱹ ᱦᱮᱰᱮᱡᱚᱜ ᱠᱟᱱᱟ᱾ ᱞᱚᱞᱚ ᱜᱮᱭᱟ ᱪᱮᱛᱟ ᱱᱚᱣᱟ ᱫᱚᱠᱚ ᱞᱟᱹᱭᱟ ᱱᱟᱦᱟᱜ, ᱟᱫᱚ ᱵᱟᱝ ᱡᱚᱴᱮᱫ ᱦᱩᱭ ᱟᱠᱟᱱᱟ ᱱᱤᱡᱮ ᱫᱚ᱾ ᱟᱫᱚ ᱱᱚᱰᱮ ᱠᱷᱚᱱᱟᱜ ᱱᱟᱦᱟᱜ ᱦᱟᱱᱮ ᱦᱟᱸᱰᱮ ᱚᱱᱟ ᱵᱷᱩᱜᱟᱹᱜ ᱧᱮᱞᱚᱜ ᱠᱟᱱ ᱫᱚ ᱚᱱᱮ ᱚᱸᱰᱮ᱾ ᱚᱸᱰᱮ ᱵᱷᱩᱜᱟᱹᱜ ᱨᱮ ᱩᱰᱩᱠᱚᱜ ᱠᱟᱱᱟ᱾ ᱱᱚᱰᱮ ᱯᱩᱭᱥᱟᱹ ᱠᱚᱠᱚ ᱪᱟᱯᱟᱫ ᱟᱠᱟᱫᱼᱟ ᱦᱚᱲ᱾ ᱟᱨ ᱱᱚᱜᱼᱚ ᱱᱚᱰᱮ ᱠᱚ ᱛᱩᱯᱩᱱᱟ ᱱᱚᱰᱮ ᱵᱟᱝ? ᱱᱚᱰᱮ ᱦᱚᱲ ᱠᱚ ᱡᱚᱵᱮᱜ ᱠᱟᱱᱟ, ᱱᱚᱰᱮ ᱛᱩᱯᱩᱱ ᱠᱟᱱᱟ ᱠᱚ᱾ ᱚᱱᱟ ᱪᱮᱫ ᱠᱟᱱᱟ? ᱮᱴᱟᱜ ᱥᱮᱫ ᱠᱟᱱᱟ ᱚᱱᱟ ᱫᱚ᱾ ᱦᱮᱸ? ᱱᱚᱰᱮ ᱫᱚᱠᱚ ᱟᱬᱜᱚᱱᱟ, ᱱᱚᱰᱮ ᱠᱚ ᱛᱩᱯᱩ ᱧᱚᱜᱚᱜᱼᱟ, ᱫᱟᱜ ᱠᱚ ᱡᱚᱴᱮᱫ ᱧᱚᱜᱟ᱾ ᱤᱱᱟᱹᱠᱷᱟᱱ ᱫᱚ ᱪᱤᱠᱟᱹᱜ ᱟᱠᱚ ᱱᱚᱰᱮ ᱠᱚ ᱫᱟᱜ ᱠᱚ ᱡᱚᱴᱮᱫ ᱞᱮᱠᱷᱟᱱ ᱫᱚ? ᱦᱮᱸ? ᱦᱮᱸ? ᱵᱮᱵᱚᱦᱟᱨ ᱠᱚᱨᱚᱱᱛᱩ᱾ ᱠᱤᱱ ᱯᱚᱵᱤᱛᱨᱚ ᱥᱟᱵᱚᱱ ᱵᱮᱵᱚᱦᱟᱨ ᱠᱚᱨᱚ᱾ ᱱᱟᱜ ᱟᱫᱚ ᱡᱟᱸᱜᱟ ᱱᱟᱜ ᱞᱮ ᱟᱹᱨᱩᱵ ᱵᱤᱰᱟᱹᱜ ᱠᱟᱱᱟ ᱱᱟᱜ᱾ ᱞᱟᱹᱭᱟ ᱠᱚ ᱞᱚᱞᱚ ᱜᱮᱭᱟ ᱛᱚ ᱱᱚᱣᱟ ᱫᱟᱜ᱾ ᱚᱱᱟ ᱫᱷᱟᱨᱮ ᱠᱷᱚᱱᱟᱜ ᱱᱟᱜ ᱦᱤᱡᱩᱜ ᱠᱟᱱ ᱫᱚ ᱡᱟᱦᱟᱸ ᱱᱟᱜ᱾ ᱟᱫᱚ ᱥᱟᱹᱨᱤ ᱛᱮᱜᱮ ᱪᱮᱫ ᱞᱮᱠᱟ? ᱥᱟᱹᱨᱤ ᱛᱮ ᱞᱚᱞᱚ ᱜᱮᱭᱟ? ᱥᱟᱹᱨᱤ ᱜᱮ ᱞᱚᱞᱚ ᱜᱮᱭᱟ, ᱯᱩᱨᱟᱹ ᱞᱚᱞᱚ ᱜᱮᱭᱟ᱾ ᱤᱧ ᱱᱤᱛᱚᱜ ᱱᱟᱜ ᱤᱧ ᱟᱬᱜᱚ ᱵᱤᱰᱟᱹᱜ ᱠᱟᱱ ᱛᱟᱵᱚᱱᱟ ᱱᱚᱰᱮ᱾ ᱥᱟᱹᱨᱤ ᱞᱚᱞᱚ ᱠᱟᱱᱟ ᱥᱮ ᱠᱷᱟᱹᱞᱤ ᱞᱚᱞᱚ ᱠᱟᱱᱟ ᱱᱟᱜ ᱤᱧ ᱞᱟᱹᱭ ᱟᱯᱮ ᱛᱟᱵᱚᱱᱟ᱾ ᱥᱟᱹᱨᱤ ᱩᱛᱟᱹᱨ ᱥᱟᱹᱨᱤ ᱜᱮ ᱯᱩᱨᱟᱹ ᱞᱚᱞᱚ ᱠᱟᱱᱟ᱾ ᱯᱩᱨᱟᱹ ᱞᱚᱞᱚ ᱠᱟᱱᱟ᱾ ᱵᱟᱠᱚ ᱢᱟ ᱵᱟᱝ ᱟᱪᱪᱷᱟ᱾ ᱱᱚᱣᱟ ᱢᱟ ᱟᱞᱚᱢ ᱛᱩᱯᱩᱜᱼᱟ᱾ ᱱᱚᱝᱠᱟ ᱵᱤᱱ ᱥᱮ ᱚᱱᱟ ᱢᱚᱪᱟ ᱟᱞᱚᱵᱤᱱ ᱤᱭᱟᱹ, ᱢᱮᱫ ᱦᱟᱸ ᱫᱚ ᱤᱭᱟᱹ ᱵᱤᱱ ᱜᱮ᱾ ᱟᱹᱰᱤ ᱞᱚᱞᱚ᱾ ᱡᱟᱦᱟᱸ ᱜᱮ ᱵᱩᱡᱷᱟᱹᱣ ᱮᱱᱟ᱾ ᱯᱩᱨᱟᱹ ᱞᱚᱞᱚ ᱠᱟᱱᱟ᱾ ମାନେ ମୁଁ କ'ଣ କହୁଥିଲି କି ଏଇ ଯୋଉ ପାଣି ଫୁଟୁଛି ଏଠି, ଆଚ୍ଛା, ନା, ହଁ, ତ କିଛି ତ ଜାଣିଛନ୍ତି? ଜାଣିନାହାନ୍ତି? ଆଚ୍ଛା, ବଢ଼ିଆ କଥା। ᱦᱚᱲ ᱱᱟᱦᱟᱜ ᱞᱤᱧ ᱠᱩᱞᱤᱭᱮ ᱠᱟᱱ ᱛᱟᱦᱮᱱᱟ, ᱫᱟᱜ ᱛᱤᱥ ᱠᱷᱚᱱᱟᱜ ᱦᱮᱰᱮᱡᱚᱜ ᱠᱟᱱᱟ ᱟᱨ ᱪᱤᱠᱟᱹᱛᱮ ᱦᱮᱰᱮᱡᱚᱜ ᱠᱟᱱᱟ, ᱟᱫᱚ ᱱᱟᱦᱟᱜ ᱱᱩᱭ ᱫᱚ ᱵᱟᱭ ᱵᱟᱰᱟᱭᱟ᱾ ᱟᱫᱚ ᱚᱸᱰᱮ ᱱᱟᱦᱟᱜ ᱟᱞᱮ ᱫᱚ ᱵᱟᱞᱮ ᱵᱚᱞᱚᱱᱟ, ᱱᱤᱛᱚᱜ ᱴᱟᱭᱤᱢ ᱵᱟᱹᱱᱩᱜ ᱛᱟᱞᱮᱭᱟ᱾ ᱚᱸᱰᱮ ᱠᱷᱚᱱᱟᱜ ᱜᱮᱞᱮ ᱨᱩᱣᱟᱹᱲᱟ ᱱᱟᱦᱟᱜ᱾ ᱴᱟᱭᱤᱢ ᱱᱤᱛᱚᱜ ᱦᱩᱭᱩᱜ ᱞᱟᱹᱜᱤᱫᱼᱟ, ᱴᱟᱭᱤᱢ ᱱᱤᱛᱚᱜ ᱦᱩᱭᱩᱜ ᱞᱟᱹᱜᱤᱫᱼᱟ 2ᱴᱟ᱾ ᱟᱨ ᱟᱞᱮ ᱱᱤᱛᱚᱜ ᱱᱟᱦᱟᱜ ᱞᱮ ᱥᱮᱴᱮᱨ ᱟᱠᱟᱱᱟ, ᱱᱚᱣᱟ ᱫᱚ ᱜᱚᱧᱡᱟᱢ ᱡᱮᱞᱟ ᱨᱮᱱᱟᱜ ᱵᱩᱨᱩ ᱵᱷᱤᱛᱨᱤ ᱯᱩᱨᱟᱹ᱾ ᱱᱚᱣᱟ ᱯᱮ ᱧᱮᱞ ᱫᱟᱲᱮᱭᱟᱜ ᱠᱟᱱᱟ, ᱜᱚᱴᱟ ᱫᱷᱟᱨᱮ ᱵᱩᱨᱩ ᱢᱮᱱᱟᱜᱼᱟ᱾ ᱟᱫᱚ ᱱᱚᱰᱮ ᱱᱟᱦᱟᱜ ᱫᱟᱠᱟ ᱞᱮ ᱡᱚᱢ ᱞᱟᱹᱜᱤᱫᱼᱟ, 2ᱴᱟ ᱦᱩᱭᱱᱟ᱾ ᱠᱟᱲᱤᱭᱟ ᱵᱚᱲᱤᱭᱟ ᱰᱷᱟᱵᱟ᱾ ᱯᱩᱨᱟᱹ ᱠᱚ ᱦᱚᱲ ᱠᱚ ᱪᱮᱸ ᱪᱮᱸᱜ ᱠᱟᱱᱟ ᱯᱩᱨᱟᱹ᱾ ᱥᱟᱫᱟ ᱟᱭᱴᱮᱢ ᱠᱟᱱᱟ ᱱᱟᱦᱟᱜ, ᱦᱮᱸ ᱪᱮ? ᱫᱟᱠᱟ ᱯᱩᱨᱟᱹ ᱟᱫᱣᱟ ᱪᱟᱣᱞᱮ ᱫᱟᱠᱟ ᱠᱟᱱᱟ᱾ ᱛᱚ ᱦᱟᱸᱰᱮ ᱡᱚᱢ ᱛᱮᱞᱮ ᱟᱹᱲᱤᱥ ᱪᱟᱵᱟ ᱟᱠᱟᱱᱟ, ᱟᱫᱚᱞᱮ ᱵᱷᱟᱹᱵᱤᱭᱮᱫᱼᱟ ᱱᱟᱦᱟᱜ ᱱᱚᱰᱮ ᱱᱟᱦᱟᱜ ᱯᱟᱞᱮ ᱱᱟᱦᱟᱜ ᱛᱤᱠᱤ ᱦᱩᱲᱩ ᱪᱟᱣᱞᱮ ᱫᱟᱠᱟ ᱱᱟᱦᱟᱜ ᱞᱮ ᱧᱟᱢᱟ, ᱠᱤᱱᱛᱩ ᱱᱚᱰᱮ ᱦᱚᱸ ᱵᱟᱞᱮ ᱧᱟᱢ ᱞᱮᱜᱼᱟ᱾ ᱚᱡᱚᱭ ᱵᱟᱹᱵᱩ ᱟᱨ ᱥᱚᱧᱡᱚᱭ ᱵᱟᱹᱵᱩ ᱯᱩᱨᱟᱹ ᱰᱤᱯᱪᱤ ᱨᱮᱠᱤᱱ ᱡᱚᱢ ᱠᱮᱜᱼᱟ, ᱰᱤᱯᱪᱤ ᱦᱚᱯᱚᱱ ᱨᱮ᱾ ᱱᱤᱛᱚᱜ ᱫᱚ ᱱᱟᱦᱟᱜ ᱧᱤᱫᱟᱹ 10:30 ᱦᱩᱭᱩᱜ ᱠᱟᱱ ᱛᱟᱵᱚᱣᱟ᱾ ᱟᱫᱚ ᱚᱱᱟ ᱯᱟᱹᱱᱤ ᱠᱩᱭᱞᱤ ᱨᱮ ᱫᱟᱠᱟ ᱞᱮ ᱡᱚᱢ ᱠᱮᱜᱼᱟ ᱟᱨ ᱱᱤᱛᱚᱜ ᱫᱚᱞᱮ ᱩᱴᱷᱟᱹᱣ ᱩᱛᱟᱹᱨᱚᱜᱼᱟ ᱥᱚᱡᱷᱮ ᱨᱟᱭᱨᱚᱝᱯᱩᱨ᱾ ᱟᱞᱮ ᱢᱚᱴᱟᱢᱩᱴᱤ ᱯᱷᱟᱭᱱᱟᱞᱤ ᱨᱟᱭᱨᱚᱝᱯᱩᱨ ᱞᱮ ᱥᱮᱴᱮᱨᱮᱱᱟ᱾ ᱟᱨ ᱱᱤᱛᱚᱜ ᱫᱚ ᱱᱟᱦᱟᱜ ᱧᱤᱫᱟᱹ 3:30 ᱥᱟᱰᱮᱜ ᱠᱟᱱᱟ᱾ ᱟᱫᱚ ᱟᱞᱮ ᱫᱚ ᱱᱟᱥᱮᱱᱟᱜ ᱞᱮ ᱛᱟᱭᱚᱢ ᱧᱚᱜ ᱮᱱᱟ, ᱟᱨ ᱢᱟᱲᱟᱝ ᱜᱟᱹᱰᱤ ᱛᱮ ᱱᱟᱦᱟᱜ ᱠᱤᱪᱷᱩ ᱠᱚ ᱦᱮᱡ ᱮᱱ ᱛᱟᱞᱮ᱾ ᱱᱚᱜᱼᱚ ᱱᱚᱝᱠᱟ ᱯᱩᱨᱟᱹ ᱴᱨᱮᱱ ᱠᱚ ᱛᱟᱺᱜᱤ ᱟᱠᱟᱫ ᱞᱮᱠᱟ ᱠᱚ ᱫᱩᱲᱩᱵ ᱟᱠᱟᱱᱟ᱾ ᱠᱷᱮᱞᱟ ᱫᱟ ᱛᱟᱠᱚ᱾ ᱟᱪᱪᱷᱟ, ᱠᱷᱮᱞᱟ ᱫᱚ ᱪᱮᱫ ᱞᱮᱠᱟ ᱵᱩᱡᱷᱟᱹᱣ ᱮᱱᱟ ᱢᱟᱥᱮ, ᱩᱱᱟᱹᱜ ᱥᱟᱺᱜᱤᱧ ᱠᱷᱚᱱᱟᱜ ᱵᱚᱱ ᱦᱮᱡ ᱮᱱᱟ? ᱦᱚᱸ, ᱫᱩᱲᱩᱵ ᱫᱩᱲᱩᱵ ᱛᱮᱞᱮ ᱟᱹᱲᱤᱥ ᱪᱟᱵᱟ ᱜᱚᱫ ᱟᱠᱟᱱᱟ᱾ ᱟᱫᱚ ᱚᱱᱟ ᱪᱤᱠᱟᱹ ᱱᱚᱰᱮ ᱟᱨ ᱟᱞᱮ ᱞᱮ ᱢᱟᱲᱟᱝ ᱠᱟᱱᱟ, ᱜᱟᱹᱰᱤ ᱛᱟᱞᱮ ᱢᱟᱲᱟᱝ ᱨᱮ ᱦᱮᱡ ᱞᱮᱱᱟ᱾ ᱦᱳᱭ᱾ ᱟᱫᱚ ᱜᱟᱹᱰᱤ ᱩᱱᱤ ᱰᱨᱟᱭᱵᱷᱟᱨ ᱟᱨ ᱢᱤᱫᱴᱮᱱ ᱨᱤᱡᱟᱨᱵᱷ ᱢᱮᱱᱟᱜᱼᱟ, ᱚᱱᱟ ᱠᱷᱟᱹᱛᱤᱨ ᱢᱟᱲᱟᱝ ᱨᱮ ᱵᱟᱹᱜᱤ ᱦᱚᱴᱚ ᱟᱞᱮ᱾ ᱟᱫᱚ ᱱᱚᱜᱼᱚ ᱱᱚᱝᱠᱟ ᱴᱩᱣᱟᱹᱨ ᱦᱚᱲ ᱞᱮᱠᱟᱞᱮ ᱫᱩᱲᱩᱵ ᱜᱤᱰᱤ ᱟᱠᱟᱱᱟ ᱱᱚᱣᱟ ᱜᱮᱴ ᱨᱮ, ᱟᱨ ᱪᱤᱠᱟᱹᱭᱟᱢ? ᱛᱚ ᱟᱫᱚ ᱢᱟᱱᱮ ᱦᱚᱞᱟ 7 ᱵᱟᱡᱮ ᱞᱮ ᱫᱮᱡ ᱟᱠᱟᱱᱟ, ᱦᱚᱞᱟ ᱫᱤᱱ ᱵᱮᱲᱟ᱾ ᱦᱳᱭ᱾ ᱟᱨ ᱱᱤᱛᱚᱜ 3:30 ᱵᱟᱡᱮ ᱞᱮ ᱥᱮᱴᱮᱨ ᱮᱱᱟ ᱨᱟᱭᱨᱚᱝᱯᱩᱨ᱾ ᱫᱩᱲᱩᱵ ᱟᱨ ᱫᱩᱲᱩᱵ᱾ ᱧᱩᱛ ᱨᱮ ᱟᱯᱷᱨᱤᱠᱟ ᱦᱚᱲ ᱞᱮᱠᱟ ᱧᱮᱞᱚᱜ ᱠᱟᱱᱟ ᱥᱮ ᱤᱧ ᱫᱚ ᱯᱟᱪᱮ? ᱦᱮᱸ? ᱚᱱᱠᱟ ᱜᱮ᱾ ᱦᱳᱭ, ᱟᱫᱚ ᱚᱱᱠᱟ ᱜᱮ᱾ ᱥᱚᱥᱨᱚᱡ ᱡᱚᱢ ᱠᱟᱛᱮᱢ ᱦᱮᱡ ᱟᱠᱟᱱ ᱫᱚ ᱚᱸᱰᱮ ᱟᱯᱷᱨᱤᱠᱟ ᱠᱷᱚᱱᱟᱜ᱾ ᱦᱩᱭᱩᱜ ᱜᱮᱭᱟ ᱯᱟᱪᱮ᱾ ᱟᱫᱚ ᱡᱟᱦᱳ ᱞᱮ ᱥᱮᱴᱮᱨ ᱟᱠᱟᱱᱟ ᱱᱟᱯᱟᱭ ᱛᱮᱜᱮ᱾ ᱱᱟᱯᱟᱭ ᱛᱮᱜᱮ ᱞᱮ ᱥᱮᱴᱮᱨ ᱟᱠᱟᱱᱟ᱾ ᱪᱮᱦᱨᱟ ᱜᱮᱞᱮ ᱦᱮᱡ ᱮᱱᱟ᱾ ᱦᱳᱭ᱾ ᱴᱷᱤᱠ ᱜᱮᱭᱟ, ᱵᱷᱤᱰᱤᱭᱳ ᱫᱚ ᱱᱚᱰᱮ ᱜᱮᱧ ᱢᱩᱪᱟᱹᱫᱮᱫ ᱛᱟᱵᱚᱱᱟ᱾ ᱱᱟᱯᱟᱭ ᱛᱮᱜᱮ ᱞᱮ ᱥᱮᱴᱮᱨ ᱟᱠᱟᱱᱟ᱾ ᱦᱳᱭ᱾ ᱟᱨ ᱠᱳᱨᱟᱯᱩᱴ ᱨᱮᱱ ᱡᱩᱫᱤ ᱥᱚᱱᱟᱵᱮᱲᱟ ᱠᱚᱨᱮᱱ ᱯᱮ ᱧᱮᱞᱮᱫ ᱠᱷᱟᱱ ᱫᱚ ᱟᱯᱮ ᱦᱚᱸ ᱪᱤᱱᱛᱟᱹ ᱪᱟᱵᱟᱭᱮᱱ ᱛᱟᱯᱮᱭᱟ, ᱟᱞᱮ ᱱᱟᱯᱟᱭ ᱛᱮᱜᱮ ᱞᱮ ᱥᱮᱴᱮᱨ ᱟᱠᱟᱱᱟ᱾